ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱵᱷᱟᱜᱮ ᱜᱮ ᱢᱮᱱᱟᱜ ᱯᱮᱭᱟ, ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱡᱷᱚᱛᱚ ᱢᱟᱱᱮ ᱥᱳᱱᱟ, ᱥᱳᱱᱟ ᱟᱡ ᱵᱟᱵᱟ, ᱤᱧ ᱫᱟᱠᱟ ᱞᱮ ᱡᱚᱢ ᱫᱟ᱾ ᱥᱳᱱᱟ ᱫᱚ ᱦᱟᱱᱛᱮ ᱱᱟᱛᱮ ᱵᱟᱲᱟᱜ ᱠᱟᱱᱟᱭ, ᱢᱤᱫ ᱴᱷᱮᱱ ᱫᱚ ᱵᱟᱭ ᱛᱟᱦᱮᱱ ᱠᱟᱱᱟ᱾ ᱢᱟᱱᱮ ᱛᱮᱦᱮᱧ ᱫᱚ ᱥᱮᱛᱟᱜ ᱥᱮᱛᱟᱜ ᱠᱟᱹᱢᱤ ᱦᱩᱭᱩᱜ ᱞᱟᱹᱜᱤᱫ, ᱦᱚᱪᱪᱷᱮ ᱦᱩᱲᱩ ᱞᱮ ᱤᱭᱟᱹᱭ ᱞᱟᱹᱜᱤᱫ ᱟᱨᱠᱤ, ᱢᱟᱱᱮ ᱡᱟᱦᱟᱸ ᱠᱩᱴᱤ ᱵᱩᱥᱩᱵ ᱠᱚ, ᱚᱱᱟ ᱠᱚ ᱢᱟᱸᱰᱟ ᱦᱚᱪᱚᱭ ᱞᱟᱹᱜᱤᱫ ᱞᱮ ᱯᱷᱮᱴᱯᱷᱮᱴᱤ ᱛᱮ᱾ ᱤᱱᱟᱹ ᱦᱚᱛᱮᱡ ᱛᱮ ᱵᱟᱵᱟ ᱟᱡ ᱵᱟᱵᱟᱭ ᱞᱟᱹᱭᱫᱟ ᱛᱟᱲᱟᱛᱟᱲᱤ ᱫᱟᱠᱟ ᱡᱚᱢ ᱦᱩᱭᱩᱜᱼᱟ ᱟᱨ ᱚᱱᱟ ᱞᱟᱜᱟᱣ ᱦᱩᱭᱩᱜᱼᱟ ᱠᱟᱹᱢᱤ ᱨᱮ ᱟᱨᱠᱤ᱾ ᱢᱟᱱᱮ ᱛᱟᱥᱮ ᱠᱟᱫᱟᱭ ᱠᱷᱟᱹᱨᱟᱹᱭ ᱨᱮ ᱟᱨᱠᱤ, ᱜᱟᱹᱰᱤ ᱫᱚ ᱟᱹᱣᱨᱤ ᱦᱤᱡᱩᱜᱼᱟ, ᱦᱮᱡ ᱞᱮᱱᱠᱷᱟᱱ ᱜᱮ ᱢᱟᱸᱰᱟᱭ ᱦᱩᱭᱩᱜᱼᱟ, ᱩᱞᱴᱟᱹᱣᱟᱜ ᱦᱩᱭᱩᱜᱼᱟ᱾ ᱟᱨ ᱱᱚᱛᱮ ᱨᱮ ᱫᱟᱠᱟ ᱞᱤᱧ ᱡᱚᱢ ᱮᱫᱟ, ᱧᱮᱞ ᱞᱮᱫ ᱞᱤᱧ ᱜᱮᱭᱟᱯᱮ᱾ ᱟᱨ ᱛᱮᱦᱮᱧ ᱫᱚ ᱥᱮᱨᱚᱠᱚᱢ ᱠᱟᱹᱢᱤ ᱵᱟᱹᱱᱩᱜ ᱛᱤᱧᱟᱹ᱾ ᱱᱮᱛᱟᱨ ᱫᱚ ᱮᱢᱱᱤ ᱛᱮᱦᱚᱸ ᱵᱟᱵᱟ ᱫᱚᱢᱮ ᱫᱚ ᱵᱟᱭ ᱞᱚᱦᱚᱫ ᱮᱫᱟ ᱠᱟᱱᱛᱷᱟ ᱠᱚ ᱡᱟᱢᱟ ᱯᱮᱱᱴ ᱠᱚ᱾ ᱞᱟᱦᱟ ᱫᱚ ᱫᱚᱢᱮ ᱜᱮ ᱞᱚᱦᱚᱫᱮᱫ ᱛᱟᱦᱮᱸ ᱥᱮ, ᱢᱟᱱᱮ ᱫᱤᱱ ᱜᱮ ᱥᱟᱯᱷᱟ ᱦᱩᱭᱩᱜ ᱠᱟᱱ ᱛᱟᱦᱮᱸᱫ᱾ ᱢᱟᱱᱮ ᱛᱮᱦᱮᱧ ᱫᱚ ᱥᱟᱯᱷᱟ ᱦᱩᱭ ᱟᱠᱟᱱ ᱛᱤᱧᱟᱹ᱾ ᱟᱨ ᱱᱚᱜᱼᱚᱭ ᱱᱚᱛᱮ ᱨᱮ ᱜᱟᱹᱰᱤ ᱟᱹᱜᱩ ᱠᱟᱫᱟᱭ, ᱞᱟᱜᱟ ᱞᱟᱜᱟᱣ ᱠᱟᱱᱟᱭ᱾ ᱟᱨ ᱤᱧ ᱫᱚ ᱠᱟᱹᱴᱤᱡ ᱤᱧ ᱵᱷᱤᱰᱤᱭᱳ ᱞᱟᱹᱜᱤᱫ ᱟᱨᱠᱤ ᱱᱚᱛᱮ ᱨᱤᱧ ᱛᱤᱸᱜᱩ ᱟᱠᱟᱱᱟ᱾ ᱚᱱᱮ ᱡᱚᱜ ᱫᱟ ᱵᱟᱵᱟ ᱟᱡ ᱵᱟᱵᱟ ᱮᱠᱞᱟ ᱜᱮ, ᱤᱧ ᱜᱚᱲᱚᱣᱟᱭᱟᱹᱧ, ᱵᱟᱝ ᱜᱚᱲᱚ ᱫᱚ ᱵᱟᱝ᱾ ᱟᱨ ᱥᱳᱱᱟ ᱫᱚᱯᱮ ᱵᱟᱲᱟᱭ ᱜᱮ, ᱦᱟᱱᱛᱮ ᱱᱟᱛᱮ, ᱦᱟᱱᱛᱮ ᱱᱟᱛᱮ, ᱢᱤᱫ ᱴᱷᱮᱱ ᱛᱟᱦᱮᱸ ᱜᱤᱫᱽᱨᱟᱹ ᱜᱮ ᱵᱟᱝ ᱠᱟᱱᱟᱭ᱾ ᱛᱤᱨᱮᱧ ᱫᱟᱹᱲᱟ, ᱛᱤᱨᱮ ᱵᱟᱹᱧ ᱫᱟᱹᱲᱟ, ᱚᱱᱟ ᱠᱚᱜᱮ ᱥᱩᱫᱷᱩ ᱵᱚᱦᱚᱜ ᱨᱮ ᱡᱟᱹᱱᱤᱡ ᱟᱹᱪᱩᱨᱚᱜ ᱛᱟᱭᱟ᱾ ᱚᱠᱟ ᱥᱮᱫ ᱤᱧ ᱪᱟᱞᱟᱜ, ᱚᱠᱟ ᱥᱮᱫ ᱵᱟᱹᱧ ᱪᱟᱞᱟᱜᱼᱟ, ᱪᱮᱫ ᱤᱧ ᱢᱮᱛᱟ ᱯᱮᱭᱟ? ᱟᱯᱮ ᱛᱤᱱ ᱜᱷᱟᱹᱲᱤᱡ ᱮ ᱟᱹᱪᱩᱨ ᱫᱟ᱾ ᱢᱟᱱᱮ ᱪᱮᱫ ᱤᱧ ᱞᱟᱹᱭᱟ, ᱩᱱᱟᱹᱜ ᱜᱟᱱ ᱤᱭᱟᱹ ᱥᱮ ᱠᱩᱴᱤ ᱵᱩᱥᱩᱵ ᱵᱟᱢ ᱢᱟᱸᱰᱟ ᱦᱚᱪᱚ ᱞᱮᱠᱷᱟᱱ ᱵᱟᱝ ᱜᱟᱱᱚᱜᱼᱟ᱾ ᱟᱨ ᱞᱟᱦᱟ ᱫᱚ ᱰᱟᱹᱝᱨᱤ ᱛᱮᱠᱚ ᱢᱟᱸᱰᱟᱭ ᱛᱟᱦᱮᱸᱫ, ᱱᱮᱛᱟᱨ ᱫᱚ ᱰᱟᱹᱝᱨᱤ ᱛᱮᱜᱮ ᱵᱮᱥᱤ ᱵᱟᱠᱚ ᱢᱟᱸᱰᱟᱭ ᱜᱮᱭᱟ, ᱵᱮᱥᱤᱨ ᱵᱷᱟᱜᱽ ᱜᱟᱹᱰᱤ ᱛᱮᱜᱮ᱾ ᱟᱨ ᱤᱭᱟᱹ, ᱢᱟᱱᱮ ᱪᱮᱫ ᱤᱧ ᱞᱟᱹᱭᱟ, ᱟᱞᱮ ᱫᱚ ᱢᱮᱱ ᱨᱟᱥᱛᱟ ᱥᱮ ᱠᱟᱹᱴᱤᱡ ᱥᱟᱺᱜᱤᱧ ᱜᱮᱛᱟᱞᱮᱭᱟ, ᱵᱟᱝᱠᱷᱟᱱ ᱨᱟᱥᱛᱟ ᱨᱮ ᱛᱟᱥᱮ ᱛᱮᱦᱚᱸ ᱧᱩᱨᱦᱩ ᱠᱚᱜᱼᱟ᱾ ᱠᱤᱱᱛᱩ ᱨᱟᱥᱛᱟ ᱟᱹᱰᱤ ᱥᱟᱺᱜᱤᱧ ᱜᱮ, ᱩᱱ ᱥᱟᱺᱜᱤᱧ ᱪᱟᱞᱟᱣ ᱦᱮᱡ ᱛᱮᱜᱮ ᱤᱭᱟᱹ ᱪᱟᱵᱟᱜ ᱟᱢ, ᱞᱟᱸᱜᱟ ᱪᱟᱵᱟᱜ ᱟᱢ, ᱮᱠᱫᱚᱢ ᱟᱹᱰᱤ ᱥᱟᱺᱜᱤᱧ ᱜᱮᱛᱟᱞᱮᱭᱟ᱾ ᱢᱟᱱᱮ ᱤᱭᱟᱹ ᱟᱨᱠᱤ, ᱢᱟᱱᱮ ᱠᱩᱴᱤ ᱵᱩᱥᱩᱵ ᱤᱫᱤ ᱠᱟᱛᱮ ᱫᱚ ᱮᱢᱱᱤ ᱵᱟᱥ ᱥᱴᱮᱱᱰ ᱫᱚ ᱥᱩᱨ ᱜᱮᱭᱟ, ᱢᱟᱱᱮ ᱢᱤᱫ ᱫᱤᱱ ᱛᱮᱜᱮ ᱯᱩᱨᱟᱹ ᱧᱩᱨᱩ ᱪᱟᱵᱟ ᱠᱚᱜᱼᱟ᱾ ᱠᱤᱱᱛᱩ ᱫᱚᱢᱮ ᱱᱚᱝᱨᱟᱜᱼᱟ, ᱵᱟᱠᱚ ᱛᱟᱥᱮ ᱜᱮᱭᱟ ᱱᱚᱛᱮ ᱫᱚ, ᱤᱱᱟᱹ ᱛᱮᱫᱚ ᱚᱠᱚᱭ ᱦᱚᱸ ᱵᱟᱠᱚ ᱤᱫᱤ ᱜᱮᱭᱟ᱾ ᱟᱨ ᱱᱚᱜᱼᱚᱭ ᱱᱚᱛᱮ ᱨᱮᱫᱚ ᱱᱤᱛᱚᱜ ᱫᱚ ᱩᱞᱴᱟᱹᱣ ᱞᱤᱧ ᱞᱟᱜᱟᱣ ᱠᱟᱱᱟ, ᱢᱟᱱᱮ ᱢᱟᱸᱰᱟ ᱦᱚᱴᱚ ᱠᱟᱫᱟᱭ ᱢᱤᱫ ᱫᱷᱟᱣ, ᱫᱤᱭᱮ ᱟᱨ ᱢᱤᱫ ᱫᱷᱟᱣ ᱦᱤᱡᱩᱜᱼᱟ᱾ ᱢᱟᱱᱮ ᱢᱮᱛᱟᱫ ᱞᱤᱧᱟᱹᱭ ᱚᱲᱟᱜ ᱤᱧ ᱪᱟᱞᱟᱣ ᱦᱟᱛᱟᱲᱚᱜ ᱠᱟᱱᱟ ᱟᱨᱤᱧ ᱦᱤᱡᱩᱜᱼᱟ ᱱᱤᱛᱚᱜ ᱜᱮ, ᱢᱟᱱᱮ ᱟᱛᱳ ᱨᱮᱱ ᱜᱮ ᱠᱟᱱ ᱜᱮᱭᱟᱭ᱾ ᱤᱱᱟᱹᱛᱮ ᱢᱤᱫᱴᱮᱱ ᱥᱩᱵᱤᱫᱷᱟ᱾ ᱟᱨ ᱛᱮᱦᱮᱧ ᱫᱚ ᱵᱷᱟᱜᱮ ᱜᱮ ᱥᱤᱛᱩᱝ ᱠᱟᱫᱟ᱾ ᱟᱨᱦᱚᱸ ᱠᱚ ᱞᱟᱹᱭᱮᱫᱟ ᱥᱮ ᱪᱮᱫ ᱜᱟᱯᱟ ᱢᱮᱭᱟᱝ ᱫᱟᱜ ᱦᱤᱡᱩᱜᱼᱟ, ᱚᱱᱟ ᱫᱟᱜ ᱦᱤᱡᱩᱜ ᱨᱮᱱᱟᱜ ᱢᱤᱫᱴᱮᱱ ᱴᱮᱱᱥᱮᱱ᱾ ᱫᱟᱜ ᱦᱤᱡᱩᱜ ᱱᱤᱭᱮ ᱛᱤᱱᱟᱹᱜ ᱴᱮᱱᱥᱮᱱ, ᱦᱳᱲᱳ ᱡᱟᱦᱟᱸᱭ ᱠᱚ ᱵᱟᱠᱚ ᱤᱨ ᱫᱟᱲᱮ ᱠᱟᱫᱟ, ᱢᱟᱱᱮ ᱟᱞᱮ ᱦᱚᱸ ᱢᱮᱱᱟᱜ ᱛᱟᱞᱮ ᱜᱮᱭᱟ ᱮᱠᱷᱚᱱᱳ ᱦᱳᱲᱳ ᱤᱨ ᱵᱟᱹᱠᱤ᱾ ᱚᱱᱟ ᱠᱚ ᱤᱨ ᱦᱩᱭᱩᱜᱼᱟ, ᱚᱱᱟ ᱠᱚ ᱥᱟᱢᱴᱟᱣ ᱦᱩᱭᱩᱜᱼᱟ, ᱛᱤᱱᱟᱹᱜ ᱠᱟᱹᱢᱤ᱾ ᱟᱨ ᱱᱤᱛᱚᱜ ᱫᱚᱞᱮ ᱪᱟᱞᱟᱜ ᱞᱟᱹᱜᱤᱫ ᱵᱟᱡᱟᱨ, ᱢᱟᱱᱮ ᱛᱟᱨᱟᱥᱤᱧ ᱠᱟᱱᱟ᱾ ᱚᱱᱟ ᱯᱚᱨ ᱢᱤᱫᱴᱮᱡ ᱵᱷᱤᱰᱤᱭᱳ ᱵᱟᱹᱧ ᱠᱚᱨᱟᱣ ᱠᱟᱫᱟ᱾ ᱱᱤᱛᱚᱜ ᱞᱮ ᱪᱟᱞᱟᱜ ᱠᱟᱱᱟ ᱵᱟᱡᱟᱨ, ᱤᱧ, ᱥᱳᱱᱟ, ᱥᱳᱱᱟ ᱟᱡ ᱫᱟᱫᱩ ᱟᱨ ᱟᱡ ᱴᱷᱟᱠᱩᱢᱟ ᱟᱞᱮ ᱜᱮ᱾ ᱥᱳᱱᱟ ᱟᱡ ᱵᱟᱵᱟ ᱫᱚ ᱵᱟᱫ, ᱟᱞᱮ ᱥᱟᱶ ᱫᱚ ᱵᱟᱭ ᱪᱟᱞᱟᱜ ᱜᱮᱭᱟ, ᱟᱞᱮ ᱜᱮᱞᱮ ᱪᱟᱞᱟᱜᱼᱟ ᱟᱞᱮ ᱫᱚ᱾ ᱢᱟᱱᱮ ᱥᱳᱭᱮᱴᱟᱨ ᱠᱚ ᱦᱟᱛᱟᱣ ᱞᱟᱹᱜᱤᱫ, ᱟᱨᱦᱚᱸ ᱰᱚᱵᱚᱞ ᱰᱚᱵᱚᱞ ᱥᱳᱭᱮᱴᱟᱨ ᱠᱚ ᱦᱟᱛᱟᱣ ᱞᱟᱹᱜᱤᱫ᱾ ᱚᱱᱟ ᱠᱚᱫᱚ ᱢᱟᱨᱮ ᱟᱠᱟᱱ ᱛᱟᱠᱚᱣᱟ, ᱤᱱᱟᱹ ᱛᱮ ᱱᱟᱣᱟ ᱱᱟᱣᱟ ᱠᱚ ᱦᱟᱛᱟᱣ ᱞᱟᱹᱜᱤᱫ᱾ ᱟᱨ ᱪᱮᱫ ᱤᱧ ᱢᱮᱛᱟ ᱯᱮᱭᱟ, ᱱᱚᱣᱟ ᱮᱛᱚ ᱵᱚᱲᱚ ᱫᱚᱠᱟᱱ ᱠᱟᱱᱟ, ᱢᱟᱱᱮ ᱞᱟᱦᱟ ᱢᱤᱫ ᱫᱷᱟᱣ ᱤᱧ ᱩᱫᱩᱜ ᱟᱠᱟᱫ ᱯᱮ ᱛᱟᱦᱮᱸᱫ, ᱢᱟᱱᱮ ᱳᱭ ᱤᱭᱟᱹ ᱥᱚᱢᱚᱭ, ᱵᱟᱦᱟ ᱢᱟᱜ ᱢᱚᱬᱮ ᱴᱟᱭᱤᱢ, ᱚᱱᱠᱟᱱ ᱥᱤᱡᱤᱱ ᱨᱮ ᱱᱚᱣᱟ ᱫᱚᱠᱟᱱ ᱞᱮ ᱦᱮᱡ ᱞᱮᱱᱟ᱾ ᱩᱱ ᱥᱚᱢᱚᱭ ᱟᱹᱰᱤ ᱩᱥᱛᱟᱹᱨ ᱞᱮ ᱦᱟᱛᱟᱣ ᱞᱮᱫᱟ᱾ ᱟᱨ ᱛᱮᱦᱮᱧ ᱦᱚᱸᱞᱮ ᱦᱮᱡ ᱟᱠᱟᱱᱟ᱾ ᱢᱟᱱᱮ ᱟᱞᱮ ᱴᱷᱮᱱ, ᱟᱞᱮ ᱫᱚ ᱵᱮᱥᱤ ᱱᱚᱸᱰᱮ ᱜᱮᱞᱮ ᱦᱤᱡᱩᱜ ᱜᱮᱭᱟ, ᱢᱟᱱᱮ ᱢᱟᱨᱟᱝ ᱩᱛᱟᱹᱨ ᱫᱚᱠᱟᱱ ᱠᱟᱱᱟ᱾ ᱢᱟᱱᱮ ᱢᱟᱨᱟᱝ ᱫᱚᱠᱟᱱ ᱵᱚᱞᱛᱮ ᱡᱷᱚᱛᱚ ᱠᱤᱪᱷᱩ ᱧᱟᱢᱚᱜᱼᱟ, ᱡᱷᱚᱛᱚ ᱠᱤᱪᱷᱩ, ᱪᱮᱫ ᱦᱚᱸ ᱵᱟᱫ ᱫᱚ ᱵᱟᱝ᱾ ᱟᱨ ᱱᱚᱸᱰᱮ ᱫᱚ ᱥᱩᱫᱷᱩ ᱢᱟᱱᱮ ᱨᱟᱵᱟᱝ ᱨᱮᱱᱟᱜ ᱠᱟᱞᱮᱠᱥᱚᱱ ᱢᱮᱱᱟᱜᱼᱟ, ᱥᱩᱫᱷᱩ ᱨᱟᱵᱟᱝ ᱨᱮᱱᱟᱜ᱾ ᱥᱳᱭᱮᱴᱟᱨ, ᱪᱟᱫᱚᱨ, ᱡᱮᱠᱮᱴ, ᱵᱞᱮᱝᱠᱮᱴ, ᱠᱚᱢᱵᱚᱞ, ᱪᱮᱫ ᱟᱨᱠᱤ ᱡᱷᱚᱛᱚ ᱠᱤᱪᱷᱩᱢ ᱧᱟᱢᱟ᱾ ᱱᱚᱸᱰᱮ ᱫᱚ ᱥᱩᱫᱷᱩ ᱚᱱᱟ ᱠᱚᱜᱮ ᱢᱮᱱᱟᱜᱼᱟ᱾ ᱟᱨ ᱢᱤᱫᱴᱮᱱ ᱨᱩᱢ ᱨᱮᱫᱚ ᱢᱮᱱᱟᱜᱼᱟ ᱠᱷᱟᱹᱞᱤ ᱜᱮᱸᱫᱟᱜ᱾ ᱟᱨᱦᱚᱸ ᱢᱤᱫᱴᱮᱱ ᱨᱩᱢ ᱨᱮ ᱢᱮᱱᱟᱜᱼᱟ ᱠᱷᱟᱹᱞᱤ ᱠᱚᱲᱟ ᱜᱤᱫᱽᱨᱟᱹᱣᱟᱜ ᱡᱟᱢᱟ, ᱫᱷᱩᱛᱤ, ᱯᱟᱹᱧᱪᱤ ᱥᱟᱹᱲᱤ, ᱳᱭ ᱟᱨᱠᱤ᱾ ᱢᱟᱱᱮ ᱚᱱᱠᱟ ᱟᱞᱟᱫᱟ ᱟᱞᱟᱫᱟ ᱢᱮᱱᱟᱜ ᱛᱟᱠᱚᱣᱟ ᱯᱮᱭᱟ ᱯᱩᱱᱭᱟ ᱨᱩᱢ ᱨᱮ᱾ ᱢᱟᱱᱮ ᱵᱚᱲᱚ ᱜᱳᱰᱟᱣᱩᱱ ᱫᱚ ᱵᱟᱝ ᱠᱟᱱᱟ, ᱢᱟᱱᱮ ᱟᱞᱟᱫᱟ ᱟᱞᱟᱫᱟ ᱚᱲᱟᱜ ᱜᱮ ᱠᱟᱱ ᱛᱟᱠᱚᱣᱟ᱾ ᱪᱮᱛᱟᱱ ᱛᱟᱞᱟ ᱨᱮᱫᱚ ᱠᱚ ᱛᱟᱦᱮᱱᱟ, ᱞᱟᱛᱟᱨ ᱨᱮᱫᱚ ᱜᱚᱴᱟ ᱜᱮ ᱫᱚᱠᱟᱱ ᱛᱟᱠᱚ᱾ ᱟᱨ ᱱᱚᱛᱮ ᱨᱮᱫᱚ ᱠᱤᱱ ᱵᱟᱪᱷᱟᱣ ᱮᱫᱟ, ᱥᱳᱭᱮᱴᱟᱨ ᱠᱤᱱ ᱧᱮᱞᱮᱫ ᱛᱟᱦᱮᱸᱫ ᱵᱟᱵᱟ ᱟᱡ ᱵᱩᱰᱤ ᱛᱟᱹᱠᱤᱱ ᱟᱨᱠᱤ, ᱦᱟᱯ ᱥᱳᱭᱮᱴᱟᱨ, ᱦᱟᱛ ᱠᱟᱴᱟ ᱥᱳᱭᱮᱴᱟᱨ᱾ ᱢᱟᱱᱮ ᱥᱳᱭᱮᱴᱟᱨ ᱪᱮᱛᱟᱱ ᱨᱮᱢ ᱦᱚᱨᱚᱜ ᱠᱟᱜᱼᱟ, ᱟᱹᱰᱤ ᱪᱮᱦᱨᱟ ᱧᱮᱞᱚᱜᱼᱟ ᱥᱮ᱾ ᱛᱟᱦᱚᱞᱮ ᱯᱟᱸᱡᱟᱭ ᱫᱟᱹᱠᱤᱱ, ᱵᱟᱹᱠᱤᱱ ᱧᱟᱢ ᱠᱟᱫᱟ᱾ ᱟᱨ ᱦᱚᱸᱜᱼᱚ ᱱᱚᱣᱟᱴᱤᱡ ᱥᱳᱱᱟ ᱞᱟᱹᱜᱤᱫ ᱫᱚᱞᱮ ᱠᱩᱥᱤ ᱠᱟᱣᱫᱟ᱾ ᱟᱨ ᱥᱳᱱᱟ ᱮᱠᱫᱚᱢ ᱢᱤᱫ ᱤᱭᱟᱹ ᱛᱮ ᱠᱚᱭᱚᱜ ᱠᱟᱫᱟ, ᱠᱟᱹᱴᱤᱡ ᱠᱚ ᱦᱟᱛᱟᱣᱟᱹᱧ ᱠᱟᱱᱟ, ᱠᱟᱹᱴᱤᱡ ᱵᱟᱝ᱾ ᱦᱚᱸᱜᱼᱚ ᱱᱚᱣᱟᱴᱤᱡ ᱜᱮᱞᱮ ᱦᱟᱛᱟᱣ ᱞᱟᱹᱜᱤᱫ᱾